ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱫᱮᱞᱟ ᱵᱚᱱ ᱛᱮᱦᱮᱧ ᱵᱚᱱ ᱜᱟᱞᱢᱟᱨᱟᱜᱼᱟ ᱱᱚᱣᱟ ᱵᱷᱤᱰᱤᱭᱳ ᱨᱮ ᱜᱟᱛᱮ ᱠᱚ, ᱜᱷᱟᱴᱥᱤᱞᱟ ᱵᱤᱫᱷᱟᱱ ᱥᱚᱵᱷᱟ ᱩᱯᱪᱩᱱᱟᱣ ᱞᱟᱹᱜᱤᱫ ᱛᱮ JMM ᱭᱟᱱᱤ ᱡᱷᱟᱨᱠᱷᱚᱸᱰ ᱢᱩᱠᱛᱤ ᱢᱳᱨᱪᱟ ᱫᱚ ᱚᱠᱚᱭᱴᱟᱜ ᱮ ᱥᱤᱞᱮᱠᱴ ᱠᱮᱫᱮᱭᱟ ᱟᱨ ᱚᱠᱚᱭᱴᱟᱜ ᱠᱚ ᱡᱤᱛᱠᱟᱹᱨᱮᱭᱟ ᱢᱮᱱᱛᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱜᱷᱟᱴᱥᱤᱞᱟ ᱵᱤᱫᱷᱟᱱ ᱥᱚᱵᱷᱟ ᱪᱷᱮᱛᱨᱚ ᱫᱚ ᱱᱤᱛᱚᱜ ᱠᱷᱟᱹᱞᱤ ᱠᱟᱱᱟ, ᱤᱥᱞᱤᱭᱮ ᱠᱤ ᱥᱤᱠᱪᱷᱟ ᱢᱚᱱᱛᱨᱤ ᱨᱟᱢᱫᱟᱥ ᱥᱚᱨᱮᱱ ᱫᱚ ᱚᱸᱰᱮᱱᱤᱡ ᱜᱮ ᱢᱤᱫᱴᱮᱱ ᱵᱤᱫᱷᱟᱭᱚᱠ ᱮ ᱛᱟᱦᱮᱸ ᱠᱟᱱᱟ᱾ ᱟᱫᱚ ᱚᱱᱟ ᱤᱭᱟᱹᱛᱮ ᱩᱱᱤ ᱡᱚᱠᱷᱚᱱᱮ ᱵᱚᱸᱜᱟ ᱛᱟᱞᱟᱭᱮᱱ ᱠᱷᱟᱡ ᱚᱱᱟ ᱥᱤᱴ ᱫᱚ ᱠᱷᱟᱹᱞᱤᱭᱮᱱᱟ᱾ ᱛᱚ ᱪᱟᱞᱟᱣᱮᱱ ᱫᱤᱱ ᱨᱮ ᱵᱚᱸᱜᱟ ᱛᱟᱞᱟᱭᱮᱱᱟᱭ ᱨᱟᱢᱫᱟᱥ ᱥᱚᱨᱮᱱ, ᱥᱤᱠᱪᱷᱟ ᱢᱚᱱᱛᱨᱤ ᱡᱷᱟᱨᱠᱷᱚᱸᱰ ᱨᱮᱱ ᱡᱟᱦᱟᱸᱭ ᱛᱟᱦᱮᱸ ᱠᱟᱱᱟ ᱩᱱᱤ ᱫᱚ᱾ ᱟᱫᱚ ᱜᱟᱛᱮ ᱠᱚ, ᱛᱮᱦᱮᱧ ᱟᱵᱚ ᱵᱚᱱ ᱵᱟᱲᱟᱭᱟ ᱡᱮ ᱱᱚᱣᱟ ᱵᱷᱤᱰᱤᱭᱳ ᱨᱮ ᱡᱮ ᱱᱤᱛᱚᱜ ᱚᱠᱚᱭ ᱠᱚ ᱢᱮᱱ ᱦᱚᱪᱚᱭᱮᱫᱟ ᱚᱸᱰᱮ ᱛᱤᱸᱜᱩᱭᱮ ᱞᱟᱹᱜᱤᱫ ᱛᱮ᱾ ᱟᱫᱚ ᱦᱮᱢᱚᱱᱛ ᱥᱚᱨᱮᱱ, ᱜᱟᱛᱮ ᱠᱚ, ᱦᱮᱢᱚᱱᱛ ᱥᱚᱨᱮᱱ ᱪᱟᱞᱟᱣ ᱮᱱᱟᱭ ᱩᱱᱠᱩ ᱨᱮᱱ ᱯᱚᱨᱤᱵᱟᱨ ᱥᱟᱞᱟᱜ, ᱨᱟᱢᱫᱟᱥ ᱥᱚᱨᱮᱱ ᱨᱮᱱ ᱯᱚᱨᱤᱵᱟᱨ ᱥᱟᱞᱟᱜ ᱧᱟᱯᱟᱢ ᱮᱱᱟᱭ᱾ ᱟᱨ ᱡᱚᱛᱚ ᱯᱚᱨᱤᱵᱟᱨ ᱩᱱᱤ ᱴᱷᱮᱱ ᱧᱟᱯᱟᱢ ᱠᱟᱛᱮ ᱢᱤᱫ ᱛᱮᱠᱚ ᱯᱷᱳᱴᱳ ᱟᱠᱟᱱᱟ, ᱪᱮᱫ ᱠᱚᱠᱚ ᱜᱟᱞᱢᱟᱨᱟᱣ ᱠᱟᱫᱟ, ᱪᱮᱫ ᱠᱚᱠᱚ ᱜᱟᱞᱚᱪ ᱠᱟᱫᱟ, ᱚᱱᱟ ᱠᱚ ᱠᱟᱛᱷᱟ ᱦᱚᱸᱵᱚᱱ ᱟᱸᱡᱚᱢᱟ ᱥᱮᱵᱚᱱ ᱵᱟᱰᱟᱭᱟ, ᱨᱚᱯᱚᱲᱟᱵᱚᱱ᱾ ᱫᱚ ᱫᱮᱞᱟ ᱵᱚᱱ ᱥᱠᱨᱤᱱᱥᱚᱴ ᱛᱷᱚᱲᱟ ᱵᱚᱱ ᱧᱮᱞ ᱞᱮᱜᱮ, ᱩᱱᱠᱩ ᱚᱠᱚᱭ ᱠᱚ ᱥᱟᱞᱟᱜ ᱩᱱᱤ ᱥᱮᱱ ᱠᱟᱛᱮ ᱚᱸᱰᱮ ᱧᱟᱯᱟᱢ ᱠᱟᱱᱟ᱾ ᱜᱟᱛᱮ ᱠᱚ, ᱱᱚᱰᱮ ᱵᱚᱱ ᱧᱮᱞᱮ ᱠᱟᱱᱟ ᱦᱮᱢᱚᱱᱛ ᱥᱚᱨᱮᱱ, ᱨᱟᱢᱫᱟᱥ ᱥᱚᱨᱮᱱ ᱯᱚᱨᱤᱵᱟᱨ ᱥᱟᱞᱟᱜ ᱮ ᱢᱮᱱᱟᱭᱟ᱾ ᱛᱚᱵᱮ ᱜᱟᱛᱮ ᱠᱚ, ᱟᱵᱚ ᱵᱚᱱ ᱧᱮᱞ ᱠᱮᱫ ᱠᱚᱣᱟ ᱱᱚᱣᱟ ᱥᱠᱨᱤᱱᱥᱚᱴ ᱨᱮ ᱦᱮᱢᱚᱱᱛ ᱥᱚᱨᱮᱱ ᱟᱨ ᱥᱟᱶᱛᱮ ᱢᱮᱱᱟᱜ ᱠᱚᱣᱟ ᱨᱟᱢᱫᱟᱥ ᱥᱚᱨᱮᱱ ᱨᱮᱱ ᱜᱷᱟᱨᱚᱸᱡᱽ ᱨᱮᱱ ᱯᱚᱨᱤᱵᱟᱨ᱾ ᱟᱫᱚ ᱱᱤᱛᱚᱜ ᱡᱟᱦᱟᱸ ᱠᱷᱟᱹᱞᱤ ᱟᱠᱟᱱ ᱥᱤᱠᱪᱷᱟ ᱢᱚᱱᱛᱨᱤ ᱯᱚᱫᱽ ᱟᱨ ᱜᱷᱟᱴᱥᱤᱞᱟ ᱵᱤᱫᱷᱟᱱ ᱥᱚᱵᱷᱟ, ᱛᱚ ᱱᱚᱣᱟ ᱠᱚ ᱯᱮᱨᱮᱡ ᱞᱟᱹᱜᱤᱫ ᱜᱮ ᱫᱟᱨᱟᱭ ᱠᱟᱱ ᱫᱤᱱ ᱨᱮ ᱪᱩᱱᱟᱣ ᱦᱩᱭᱩᱜ ᱞᱟᱹᱜᱤᱫᱚᱜ ᱠᱟᱱᱟ᱾ ᱱᱚᱵᱷᱮᱢᱵᱚᱨ ᱠᱚᱥᱮᱫ ᱯᱟᱥᱮᱡ ᱦᱩᱭᱩᱜᱼᱟ ᱪᱩᱱᱟᱣ᱾ ᱟᱫᱚ ᱱᱤᱛᱚᱜ ᱚᱱᱟ ᱪᱩᱱᱟᱣ ᱨᱮ ᱚᱠᱚᱭᱴᱟᱜ ᱠᱚ JMM ᱮ ᱛᱤᱸᱜᱩᱭᱮᱫᱮ ᱠᱟᱱᱟ, JMM, ᱚᱱᱟ ᱫᱚ ᱛᱟᱭ ᱜᱮᱭᱟ ᱢᱮᱱᱛᱮ ᱵᱚᱞᱮ ᱨᱟᱢᱫᱟᱥ ᱥᱚᱨᱮᱱᱟᱜ ᱯᱚᱨᱤᱵᱟᱨ ᱠᱷᱚᱡ ᱠᱚ ᱛᱤᱸᱜᱩᱱᱟ᱾ ᱛᱚ ᱥᱚᱢᱮᱥ ᱥᱚᱨᱮᱱᱮ ᱛᱤᱸᱜᱩᱱ ᱠᱟᱱᱟ ᱥᱮ ᱟᱡ ᱜᱚᱜᱚᱭ ᱛᱤᱸᱜᱩᱱ ᱠᱟᱱᱟ, ᱱᱚᱣᱟ ᱜᱮ ᱵᱟᱝ ᱰᱤᱥᱤᱡᱚᱱ ᱠᱟᱱᱟ᱾ ᱟᱨ ᱱᱚᱣᱟ ᱰᱤᱥᱤᱡᱚᱱ ᱦᱚᱸ, ᱱᱚᱣᱟ ᱦᱚᱸ ᱟᱹᱰᱤ ᱩᱥᱟᱹᱨᱟ ᱜᱮ ᱰᱤᱥᱤᱡᱚᱱ ᱦᱩᱭᱩᱜᱼᱟ᱾ ᱟᱫᱚ ᱱᱚᱣᱟ ᱠᱚ ᱠᱟᱛᱷᱟ ᱜᱟᱞᱚᱪ ᱞᱟᱹᱜᱤᱫ ᱛᱮᱜᱮ ᱥᱮ ᱱᱚᱣᱟ ᱠᱚ ᱠᱟᱛᱷᱟ ᱜᱟᱞᱢᱟᱨᱟᱣ ᱞᱟᱹᱜᱤᱫ ᱛᱮᱜᱮ ᱦᱮᱢᱚᱱᱛ ᱥᱚᱨᱮᱱ ᱫᱚ ᱩᱱᱠᱩᱣᱟᱜ ᱜᱷᱟᱨᱚᱸᱡᱽ ᱮ ᱪᱟᱞᱟᱣ ᱮᱱᱟ ᱟᱨ ᱩᱱᱠᱩ ᱥᱟᱞᱟᱜ ᱫᱩᱲᱩᱵ ᱧᱟᱯᱟᱢ ᱠᱟᱛᱮ ᱜᱟᱞᱚᱪ ᱠᱮᱫᱟ ᱥᱮ ᱜᱟᱞᱢᱟᱨᱟᱣ ᱠᱮᱫᱟᱭ᱾ ᱟᱫᱚ ᱪᱮᱫ ᱠᱚᱠᱚ ᱜᱟᱞᱢᱟᱨᱟᱣ ᱠᱮᱫᱟ, ᱚᱱᱟ ᱫᱚ ᱱᱟᱦᱟᱜ ᱫᱟᱨᱟᱭ ᱠᱟᱱ ᱵᱷᱤᱰᱤᱭᱳ ᱠᱚᱥᱮᱫ ᱵᱚᱱ ᱵᱟᱰᱟᱭᱟ᱾ ᱮᱱᱛᱮᱫ ᱱᱤᱛᱚᱜ ᱵᱟᱠᱚ ᱯᱟᱵᱽᱞᱤᱥ ᱠᱟᱫᱟ᱾ ᱟᱨ ᱱᱤᱛ ᱦᱟᱹᱵᱤᱡ ᱱᱚᱣᱟ ᱦᱚᱸ ᱵᱟᱝ ᱠᱞᱤᱭᱟᱨ ᱠᱟᱱᱟ ᱡᱮ ᱢᱮᱱᱛᱮ ᱥᱚᱢᱮᱥ ᱥᱚᱨᱮᱱᱮ ᱛᱤᱸᱜᱩᱱ ᱠᱟᱱᱟ ᱥᱮ ᱩᱱᱤ ᱟᱡ ᱜᱚᱜᱚᱭ ᱛᱤᱸᱜᱩᱱ ᱠᱟᱱᱟ ᱜᱷᱟᱴᱥᱤᱞᱟ ᱵᱤᱫᱷᱟᱱ ᱥᱚᱵᱷᱟ ᱪᱷᱮᱛᱨᱚ ᱠᱷᱚᱱ ᱫᱚ᱾ ᱛᱚᱵᱮ ᱱᱚᱣᱟ ᱫᱚ ᱛᱟᱭ ᱜᱮᱭᱟ ᱡᱮ ᱜᱷᱟᱴᱥᱤᱞᱟ ᱵᱤᱫᱷᱟᱱ ᱥᱚᱵᱷᱟ ᱪᱩᱱᱟᱣ ᱨᱮᱫᱚ ᱥᱚᱢᱮᱥ ᱥᱚᱨᱮᱱ ᱛᱟᱠᱚᱣᱟᱜ ᱜᱷᱟᱨᱚᱸᱡᱽ, ᱭᱟᱱᱤ ᱠᱤ ᱨᱟᱢᱫᱟᱥ ᱥᱚᱨᱮᱱᱟᱜ ᱜᱷᱟᱨᱚᱸᱡᱽ ᱨᱮᱱ ᱢᱤᱫ ᱦᱚᱲ ᱠᱚ ᱛᱤᱸᱜᱩᱱ ᱜᱮᱭᱟ᱾ ᱟᱨ ᱦᱮᱢᱚᱱᱛ ᱥᱚᱨᱮᱱ ᱪᱮᱫ ᱤᱭᱟᱹᱛᱮ ᱱᱚᱰᱮ ᱞᱟᱦᱟᱨᱮ ᱢᱚᱱᱛᱨᱤ ᱵᱟᱭ ᱵᱮᱱᱟᱣ ᱞᱮᱫ ᱠᱚᱣᱟ? ᱟᱨ ᱵᱟᱠᱷᱟᱱ ᱟᱹᱰᱤ ᱡᱟᱭᱜᱟ ᱨᱮ ᱡᱮᱭᱥᱮ ᱵᱚᱸᱜᱟ ᱛᱟᱞᱟ ᱨᱮᱭᱟᱜ ᱜᱷᱚᱴᱚᱱᱟ ᱜᱷᱚᱴᱟᱜ ᱠᱟᱱᱟ, ᱛᱩᱨᱟᱹᱱᱛ ᱜᱮ ᱩᱱᱤ ᱫᱚ ᱢᱚᱱᱛᱨᱤ ᱠᱚ ᱵᱮᱱᱟᱣ ᱟᱠᱟᱱ ᱠᱷᱟᱡ ᱢᱚᱱᱛᱨᱤ ᱵᱮᱱᱟᱣ ᱜᱚᱫ ᱮᱫ ᱠᱚᱣᱟ᱾ ᱪᱮᱫᱟᱜ ᱥᱮ ᱞᱟᱦᱟᱨᱮ ᱵᱟᱨᱭᱟ ᱯᱮᱭᱟ ᱚᱱᱠᱟᱭ ᱵᱮᱱᱟᱣ ᱪᱩᱠᱟᱹᱣ ᱟᱠᱟᱫ ᱠᱚᱣᱟ᱾ ᱢᱮᱱᱠᱷᱟᱱ ᱱᱚᱰᱮ ᱫᱚ ᱪᱮᱫ ᱚᱱᱠᱟᱱᱟᱜ ᱮ ᱵᱩᱡᱽ ᱴᱷᱤᱠ ᱠᱮᱫᱟ ᱡᱮ ᱢᱮᱱᱛᱮ ᱵᱟᱭ ᱵᱮᱱᱟᱣ ᱞᱮᱫᱮᱭᱟ ᱢᱚᱱᱛᱨᱤ? ᱟᱫᱚ ᱦᱩᱭ ᱦᱚᱸ ᱫᱟᱲᱮᱭᱟᱜᱼᱟ ᱱᱩᱭᱟᱜ ᱚᱱᱩᱵᱷᱚᱵ ᱚᱸᱰᱮ ᱵᱩᱡᱽ ᱠᱮᱫᱟᱭ, ᱚᱱᱩᱢᱟᱱ ᱠᱟᱛᱮ ᱵᱩᱡᱽ ᱠᱮᱫᱟ ᱡᱮ ᱢᱮᱱᱛᱮ ᱮᱠ ᱵᱮᱜᱽ ᱱᱩᱭᱤᱧ ᱵᱮᱱᱟᱣ ᱞᱮᱠᱷᱟᱱ ᱦᱩᱱᱟᱹᱝ ᱛᱟᱭᱚᱢ ᱛᱮ ᱦᱟᱨᱟᱣ ᱫᱟᱲᱮᱭᱟᱜᱼᱟ᱾ ᱟᱫᱚ ᱚᱱᱟ ᱤᱭᱟᱹ ᱛᱮᱜᱮ ᱚᱸᱰᱮ ᱱᱤᱛᱚᱜ ᱦᱚᱴᱟᱛ ᱠᱟᱨᱮᱜᱟ ᱪᱩᱱᱟᱣ ᱫᱚ ᱦᱩᱭᱩᱜ ᱠᱟᱱ ᱜᱮᱭᱟ, ᱢᱮᱱᱠᱷᱟᱱ ᱞᱟᱦᱟᱨᱮ ᱦᱚᱴᱟᱛ ᱫᱚ ᱢᱚᱱᱛᱨᱤ ᱵᱟᱠᱚ ᱵᱮᱱᱟᱣ ᱞᱮᱱᱟ᱾ ᱟᱫᱚ ᱜᱟᱛᱮ ᱠᱚ, ᱱᱤᱛᱚᱜ ᱜᱷᱟᱴᱥᱤᱞᱟ ᱵᱤᱫᱷᱟᱱ ᱥᱚᱵᱷᱟ ᱠᱷᱚᱱ ᱫᱚ ᱵᱤᱡᱮᱯᱤ ᱦᱚᱸ ᱟᱹᱣᱨᱤᱭᱮ ᱰᱤᱥᱤᱡᱚᱱᱟ ᱚᱠᱚᱭᱴᱟᱜ ᱮ ᱛᱤᱸᱜᱩᱭᱮᱭᱟ ᱢᱮᱱᱛᱮ᱾ ᱪᱮᱫᱟᱜ ᱥᱮ ᱚᱸᱰᱮ ᱜᱷᱟᱴᱥᱤᱞᱟ ᱵᱤᱫᱷᱟᱱ ᱥᱚᱵᱷᱟ ᱪᱷᱮᱛᱨᱚ ᱠᱷᱚᱱ ᱫᱚ, ᱜᱷᱟᱴᱥᱤᱞᱟ ᱵᱤᱫᱷᱟᱱ ᱥᱚᱵᱷᱟ ᱪᱷᱮᱛᱨᱚ ᱠᱷᱚᱱ ᱫᱚ ᱵᱤᱡᱮᱯᱤ ᱫᱚ ᱚᱠᱚᱭᱴᱟᱜ ᱮ ᱛᱤᱸᱜᱩᱭᱮᱭᱟ, ᱱᱚᱣᱟ ᱫᱚ ᱵᱟᱝ ᱱᱤᱨᱱᱚᱭ ᱠᱟᱱᱟ᱾ ᱢᱮᱱᱠᱷᱟᱱ ᱪᱟᱢᱯᱟᱭ ᱥᱚᱨᱮᱱ ᱨᱮᱱ ᱠᱚᱲᱟ ᱵᱟᱵᱩᱞᱟᱞ ᱥᱚᱨᱮᱱ, ᱱᱩᱭ ᱚᱸᱰᱮ ᱠᱷᱚᱱ ᱛᱤᱸᱜᱩᱜ ᱞᱟᱹᱜᱤᱫ ᱫᱚ ᱯᱩᱨᱟᱹᱯᱩᱨᱤᱭᱮ ᱢᱟᱱᱮ ᱛᱤᱸᱜᱩ ᱠᱮᱴᱮᱡ ᱴᱷᱤᱠ ᱟᱠᱟᱱᱟ᱾ ᱟᱫᱚ ᱴᱤᱠᱤᱴ ᱠᱚ ᱮᱢᱟᱭᱟ ᱥᱮ ᱵᱟᱠᱚ ᱮᱢᱟᱭᱟ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ᱾ ᱟᱨ ᱮᱢᱟᱭ ᱨᱮᱦᱚᱸ ᱠᱚ ᱛᱤᱸᱜᱩᱱᱟ, ᱵᱟᱠᱚ ᱮᱢᱟᱭ ᱨᱮᱦᱚᱸ ᱠᱚ ᱛᱤᱸᱜᱩᱱ ᱜᱮᱭᱟᱭ, ᱠᱟᱛᱷᱟ ᱫᱚ ᱱᱚᱝᱠᱟᱭ ᱢᱮᱱ ᱦᱚᱪᱚᱭᱮᱫᱟ᱾ ᱟᱨ ᱡᱷᱟᱲᱠᱷᱚᱸᱰ ᱢᱩᱠᱛᱤ ᱢᱳᱨᱪᱟ ᱫᱚ ᱚᱸᱰᱮ ᱛᱤᱸᱜᱩᱭᱮᱫᱮ ᱠᱟᱱᱟ ᱨᱟᱢᱫᱟᱥ ᱥᱚᱨᱮᱱ ᱨᱮᱱ ᱯᱚᱨᱤᱵᱟᱨ, ᱩᱱᱠᱩ ᱨᱮᱱ ᱯᱚᱨᱤᱵᱟᱨ ᱨᱮᱱ ᱢᱤᱫ ᱦᱚᱲ ᱠᱚ ᱛᱤᱸᱜᱩᱱᱟ᱾ ᱟᱨ ᱡᱟᱦᱟᱸ ᱡᱟᱭᱜᱟ ᱠᱷᱚᱱ ᱨᱟᱢᱫᱟᱥ ᱥᱚᱨᱮᱱᱮ ᱡᱤᱛᱟᱹᱣ ᱞᱮᱱ, ᱚᱸᱰᱮ ᱠᱷᱚᱱ ᱫᱚ ᱞᱚᱪᱷᱢᱚᱱ ᱴᱩᱰᱩ ᱢᱮᱱ ᱠᱟᱛᱮ ᱢᱤᱫᱴᱮᱱ ᱱᱮᱛᱟ ᱠᱟᱱᱟᱭ, ᱩᱱᱤ ᱦᱚᱸ ᱵᱤᱡᱮᱯᱤ ᱠᱷᱚᱱ ᱢᱤᱫ ᱫᱷᱟᱣ ᱮ ᱡᱤᱛᱟᱹᱣ ᱠᱟᱱ ᱛᱟᱦᱮᱱᱟ᱾ ᱟᱫᱚ ᱩᱱᱤ ᱫᱚ ᱯᱩᱨᱟᱹᱯᱩᱨᱤᱭᱮ ᱥᱟᱨᱮᱱᱰᱟᱨ ᱪᱩᱠᱟᱹᱣᱱᱟ ᱡᱮ ᱢᱮᱱᱛᱮ ᱯᱟᱨᱴᱤ ᱡᱟᱦᱟᱸᱴᱟᱜ ᱮ ᱱᱤᱨᱱᱚᱭᱟᱭ ᱚᱱᱟᱜᱤᱧ ᱪᱟᱞᱟᱣᱟ᱾ ᱟᱨ ᱱᱤᱛᱚᱜ ᱫᱚ ᱱᱩᱠᱩ ᱨᱟᱢᱫᱟᱥ ᱥᱚᱨᱮᱱ ᱛᱟᱠᱚ ᱨᱮᱱ ᱜᱮ ᱛᱤᱸᱜᱩ ᱫᱚ ᱵᱚᱞᱮ ᱩᱪᱤᱛ ᱠᱟᱱᱟ, ᱱᱚᱝᱠᱟᱭ ᱢᱮᱱ ᱦᱚᱪᱚᱭᱮᱫᱟ᱾ ᱪᱮᱫᱟᱜ ᱥᱮ ᱩᱱᱠᱩᱣᱟᱜ ᱯᱚᱨᱤᱵᱟᱨ ᱠᱷᱚᱱ ᱢᱤᱫ ᱦᱚᱲᱮ ᱵᱚᱸᱜᱟ ᱛᱟᱞᱟᱭᱮᱱᱟ, ᱚᱱᱟ ᱦᱚᱸ ᱢᱚᱱᱛᱨᱤ ᱛᱟᱦᱮᱸ ᱠᱟᱱᱟ᱾ ᱟᱫᱚ ᱱᱚᱜᱼᱚᱭ ᱱᱚᱣᱟ ᱠᱚ ᱜᱟᱞᱚᱪ ᱟᱨ ᱜᱟᱞᱢᱟᱨᱟᱣ ᱠᱚ ᱦᱩᱭ ᱵᱟᱲᱟᱭᱮᱱᱟ᱾ ᱦᱟᱯᱮᱱ ᱫᱤᱱ ᱨᱮ ᱟᱨᱦᱚᱸ ᱱᱚᱝᱠᱟ ᱜᱮ ᱵᱷᱟᱜᱮ ᱵᱷᱟᱜᱮ ᱜᱟᱞᱢᱟᱨᱟᱣ ᱠᱚ ᱦᱩᱭᱩᱜᱼᱟ᱾ ᱟᱨ ᱵᱟᱰᱟᱭ ᱧᱟᱢ ᱵᱚᱱ ᱱᱚᱣᱟ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱩᱫᱩᱜ ᱥᱚᱫᱚᱨ ᱨᱮᱭᱟᱜ ᱦᱚᱸᱧ ᱠᱩᱨᱩᱢᱩᱴᱩᱭᱟ ᱡᱮ ᱡᱷᱟᱲᱠᱷᱚᱸᱰ ᱨᱮ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱠᱷᱚᱵᱚᱨ ᱢᱮᱱᱟᱜᱼᱟ, ᱚᱱᱟ ᱠᱚ ᱥᱟᱱᱟᱢᱤᱧ ᱞᱟᱹᱭ ᱛᱟᱵᱚᱱᱟ᱾ ᱟᱫᱚ ᱜᱟᱛᱮ ᱠᱚ, ᱥᱟᱹᱨᱤᱜᱮ ᱟᱵᱚ ᱵᱚᱱ ᱵᱟᱲᱟᱭ ᱜᱮᱭᱟ ᱡᱮ ᱡᱟᱦᱟᱸᱭ ᱨᱮᱱ ᱯᱚᱨᱤᱵᱟᱨ ᱡᱩᱫᱤ ᱱᱚᱠᱨᱤ ᱠᱟᱱᱟᱭ ᱥᱮ ᱱᱚᱠᱨᱤ ᱛᱩᱞᱩᱡ ᱮ ᱵᱮᱸᱰᱟᱣ ᱮᱱᱟᱭ, ᱵᱚᱸᱜᱟ ᱛᱟᱞᱟᱭᱮᱱᱟᱭ, ᱛᱚᱵᱮ ᱩᱱᱤ ᱵᱚᱫᱞᱤ ᱨᱮ ᱩᱱᱤᱭᱟᱜ ᱜᱷᱟᱨᱚᱸᱡᱽ ᱨᱮᱱ ᱡᱟᱦᱟᱸᱭ ᱫᱚ ᱱᱚᱢᱤᱱᱤ ᱨᱮ ᱢᱮᱱᱟᱜ ᱠᱚᱣᱟ, ᱩᱱᱠᱩ ᱠᱚᱠᱚ ᱱᱚᱠᱨᱤ ᱪᱟᱹᱠᱨᱤ ᱠᱚ ᱮᱢᱟ ᱟᱠᱚᱣᱟ᱾ ᱥᱮᱢ ᱚᱱᱠᱟ ᱜᱮ ᱱᱚᱰᱮ ᱦᱚᱸ ᱢᱮᱱᱚᱜᱚᱜ ᱠᱟᱱ ᱛᱟᱦᱮᱱᱟ, ᱢᱮᱱᱠᱷᱟᱱ ᱤᱞᱮᱠᱥᱚᱱ ᱨᱮᱭᱟᱜ ᱥᱤᱥᱴᱮᱢ ᱤᱭᱟᱹᱛᱮ ᱵᱟᱭ ᱫᱚᱦᱚ ᱞᱮᱫᱟ ᱚᱱᱠᱟ ᱫᱚ, ᱪᱮᱫᱟᱜ ᱥᱮ ᱩᱱᱤ ᱡᱤᱛᱟᱹᱜ ᱞᱮᱠᱟ ᱵᱟᱭ ᱟᱴᱠᱟᱨ ᱞᱮᱫᱟ᱾ ᱟᱫᱚ ᱱᱚᱜᱼᱚᱭ ᱱᱚᱝᱠᱟ ᱦᱩᱭᱩᱜ ᱠᱟᱱᱟ ᱯᱨᱟᱭᱵᱷᱮᱴ ᱠᱟᱹᱢᱤ ᱨᱮᱫᱚ, ᱥᱮ ᱱᱚᱝᱠᱟ ᱦᱩᱭᱩᱜ ᱠᱟᱱᱟ ᱡᱮ ᱢᱮᱱᱛᱮ ᱩᱱᱤ ᱧᱟᱢ ᱦᱚᱸᱭ ᱫᱟᱲᱮᱭᱟᱜᱼᱟ ᱯᱚᱫᱽ ᱥᱮ ᱵᱟᱝ ᱦᱚᱸᱭ ᱫᱟᱲᱮᱭᱟᱜᱼᱟ᱾ ᱟᱵᱚ ᱱᱚᱰᱮ ᱜᱮᱵᱚᱱ ᱧᱮᱞ ᱠᱮᱫ ᱠᱚᱣᱟ, ᱡᱷᱟᱲᱠᱷᱚᱸᱰ ᱨᱮᱜᱮ ᱵᱚᱱ ᱧᱮᱞ ᱠᱮᱫ ᱠᱚᱣᱟ, ᱞᱟᱦᱟ ᱫᱚ ᱯᱩᱨᱟᱹ ᱫᱷᱩᱢᱫᱷᱟᱢ ᱛᱮ ᱠᱚ ᱯᱟᱨᱴᱤ ᱨᱮᱱ ᱥᱮ ᱟᱠᱚ ᱜᱷᱟᱨᱚᱸᱡᱽ ᱨᱮᱱ ᱜᱮ ᱢᱚᱱᱛᱨᱤ ᱠᱚ ᱵᱮᱱᱟᱜ ᱠᱟᱱ ᱛᱟᱦᱮᱱᱟ, ᱢᱮᱱᱠᱷᱟᱱ ᱱᱤᱛᱚᱜ ᱱᱚᱰᱮ ᱫᱚ ᱚᱱᱠᱟ ᱵᱟᱝ ᱦᱩᱭ ᱞᱮᱱᱟ᱾ ᱟᱫᱚ ᱪᱮᱫ ᱢᱮᱱᱟᱜᱼᱟ ᱱᱚᱣᱟ ᱵᱷᱤᱛᱨᱤ ᱨᱮ ᱠᱟᱨᱚᱱ, ᱱᱚᱣᱟ ᱫᱚ ᱵᱟᱵᱚᱱ ᱵᱟᱲᱟᱭ ᱠᱮᱭᱟ ᱟᱨ ᱤᱧ ᱦᱚᱸ ᱵᱟᱹᱧ ᱵᱟᱲᱟᱭ ᱟᱠᱟᱫᱟ᱾ ᱡᱚᱠᱷᱚᱱᱤᱧ ᱵᱟᱲᱟᱭ ᱞᱮᱠᱷᱟᱱ ᱟᱯᱮ ᱥᱟᱱᱟᱢ ᱠᱚᱴᱷᱮᱱ ᱤᱧ ᱥᱚᱫᱚᱨᱟ᱾ ᱟᱫᱚ ᱜᱟᱛᱮ ᱠᱚ, ᱴᱷᱤᱠ ᱜᱮᱭᱟ, ᱫᱮᱞᱟ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫ ᱠᱟᱱᱟ ᱟᱨ ᱦᱚᱸᱵᱚᱱ ᱧᱟᱯᱟᱢ ᱠᱟᱱᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱢᱩᱪᱟᱹᱫ ᱡᱚᱦᱟᱨ᱾